সিএম, তুমি জবাব দাও। এই আদিবাসী এসএসসি স্কলারশিপের টাকা কোথায় গেল? বিসিডব্লিউ জবাব দাও। এই আদিবাসী এসএসসি স্কলারশিপের টাকা কোথায় গেল? সিএম, তুমি জবাব দাও। এই এসএসসি স্কলারশিপের টাকা কোথায় গেল? সিএম, তুমি জবাব দাও। এই আদিবাসী এসএসসি স্কলারশিপের টাকা কোথায় গেল? প্রশাসন, তুমি জবাব দাও। এই জবাব তোমায় দিতে হবে। এই 12 টাকা সান্তাল পাঠাগার এসএসসি স্কলারশিপ না পাওয়া পর্যন্ত এই আন্দোলন চলছে, চলবে। এই 12 টাকা সান্তাল পাঠাগার এই আন্দোলন, এসএসসি স্কলারশিপ না পাওয়া পর্যন্ত এই আন্দোলন চলছে, চলবে। 2 ᱥᱮᱨᱢᱟ ᱥᱠᱚᱞᱟᱨᱥᱤᱯ ᱴᱟᱠᱟ ᱵᱟᱝ ᱧᱟᱢ ᱠᱷᱟᱹᱛᱤᱨ ᱰᱟᱦᱟᱨ ᱨᱮ ᱟᱬᱜᱚ ᱠᱟᱛᱮ ᱨᱟᱹᱜᱤ ᱟᱹᱲᱤᱥ ᱠᱚ ᱥᱚᱫᱚᱨ ᱠᱮᱫᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ᱾ ᱵᱟᱝᱢᱟ ᱵᱟᱰᱟᱭ ᱧᱟᱢ ᱟᱠᱟᱱᱟ, ᱮᱥᱥᱤ ᱟᱨ ᱳᱵᱤᱥᱤ ᱯᱟᱹᱴᱷᱩᱣᱟᱹ ᱠᱚᱫᱚ ᱥᱠᱚᱞᱟᱨᱥᱤᱯ ᱴᱟᱠᱟ ᱠᱚ ᱧᱟᱢ ᱟᱠᱟᱫᱟ, ᱢᱮᱱᱠᱷᱟᱱ ᱮᱥᱴᱤ ᱯᱟᱹᱴᱷᱩᱣᱟᱹ ᱠᱚᱫᱚ ᱵᱟᱝ ᱠᱚ ᱧᱟᱢ ᱟᱠᱟᱫᱟ᱾ ᱟᱨ ᱚᱱᱟ ᱞᱮᱠᱟᱛᱮ ᱪᱟᱞᱟᱣᱮᱱ 27ᱥᱮ ᱢᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱟᱦᱴᱟ ᱠᱷᱚᱱ ᱵᱟᱸᱠᱩᱲᱟ ᱡᱮᱞᱟ ᱨᱮᱱᱟᱜ ᱛᱟᱞᱰᱟᱝᱨᱟ ᱵᱟᱡᱟᱨ ᱨᱮ 1 ᱜᱷᱚᱱᱴᱟ ᱰᱟᱦᱟᱨ ᱨᱮ ᱟᱬᱜᱚ ᱠᱟᱛᱮ ᱨᱟᱹᱜᱤ ᱟᱹᱲᱤᱥ ᱠᱚ ᱥᱚᱫᱚᱨ ᱠᱮᱫᱟ᱾ ᱚᱱᱟ ᱥᱟᱶᱛᱮ ᱟᱨᱦᱚᱸ ᱟᱹᱰᱤ ᱟᱭᱢᱟ ᱡᱮᱞᱟ ᱠᱚᱨᱮ ᱜᱮ ᱩᱱ ᱦᱤᱞᱚᱜ ᱰᱟᱦᱟᱨ ᱨᱮ ᱡᱟᱸᱜᱮ ᱫᱚ ᱦᱩᱭ ᱟᱠᱟᱱᱟ᱾ ᱚᱱᱟ ᱰᱟᱦᱟᱨ ᱨᱮ ᱡᱟᱸᱜᱮ ᱨᱮ ᱜᱚᱲᱚ ᱜᱚᱯᱚᱲᱚ ᱞᱮᱠᱟᱛᱮ ᱠᱚ ᱛᱟᱦᱮᱸ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱡᱩᱣᱟᱹᱱ ᱢᱚᱦᱚᱞ ᱨᱮᱱ ᱠᱚᱢᱤᱴᱤ ᱠᱚ᱾ ᱯᱟᱹᱴᱷᱩᱣᱟᱹ ᱠᱚ ᱱᱚᱣᱟ ᱦᱚᱸᱠᱚ ᱞᱟᱹᱭ ᱟᱠᱟᱫᱟ, ᱛᱟᱭᱱᱚᱢ ᱫᱟᱨᱟᱢ ᱱᱚᱣᱟ ᱤᱫᱤ ᱠᱟᱛᱮ ᱢᱤᱫ ᱢᱟᱨᱟᱝ ᱞᱟᱲᱟᱣ ᱟᱱᱟ ᱨᱮᱠᱚ ᱟᱬᱜᱚᱱᱟ᱾ ᱩᱱ ᱦᱤᱞᱚᱜ ᱯᱟᱹᱴᱷᱩᱣᱟᱹ ᱠᱚ ᱪᱮᱫ ᱠᱚ ᱞᱟᱹᱭ ᱟᱠᱟᱫᱟ, ᱚᱱᱟ ᱜᱮᱵᱚᱱ ᱟᱸᱡᱚᱢ ᱞᱮᱜᱮ᱾ ᱨᱚᱲ ᱯᱮ᱾ ᱛᱮᱦᱮᱧ ᱡᱷᱚᱛᱚ ᱦᱚᱲ ᱜᱮᱵᱚᱱ ᱵᱟᱲᱟᱭᱟ, ᱛᱮᱦᱮᱧ ᱡᱟᱦᱟᱸ ᱳᱭᱮᱥᱤᱥ ᱥᱠᱚᱞᱟᱨᱥᱤᱯ, ᱡᱟᱦᱟᱸᱭ SC, OBC ᱠᱚᱫᱚ ᱡᱟᱦᱟᱸ ᱡᱚᱛᱷᱟᱨᱤᱛᱤ ᱴᱟᱭᱤᱢ ᱢᱮᱱᱟᱜ ᱛᱟᱠᱚᱣᱟ, ᱚᱱᱟ ᱴᱟᱭᱤᱢ ᱨᱮᱜᱮ ᱡᱷᱚᱛᱚ ᱠᱚ ᱧᱟᱢ ᱥᱟᱹᱛ ᱟᱠᱟᱫᱟ᱾ ᱢᱮᱱᱠᱷᱟᱱ ᱱᱚᱰᱮ ᱟᱹᱫᱤᱵᱟᱹᱥᱤ ᱠᱚ ᱡᱟᱦᱟᱸᱭ ST student ᱠᱚᱫᱚ 2 ᱥᱮᱨᱢᱟ ᱥᱮ 3 ᱥᱮᱨᱢᱟ ᱱᱚᱜᱼᱚᱭ ᱪᱟᱞᱟᱜ ᱠᱟᱱᱟ, ᱳᱭᱮᱥᱤᱥ ᱥᱠᱚᱞᱟᱨᱥᱤᱯ ᱟᱹᱣᱨᱤ ᱠᱚ ᱧᱟᱢᱟ᱾ ᱛᱮᱦᱮᱧ ᱱᱚᱣᱟ ᱟᱵᱚ ᱟᱹᱫᱤᱵᱟᱹᱥᱤ ᱠᱚ ᱜᱤᱫᱽᱨᱟᱹ, ᱡᱮᱢᱚᱱ ᱟᱞᱮ ᱠᱚ ᱡᱚᱠᱷᱚᱱ ᱵᱚᱧᱪᱤᱛᱚ ᱠᱟᱱᱟᱞᱮ ᱱᱚᱣᱟ ᱥᱠᱚᱞᱟᱨᱥᱤᱯ ᱨᱮ, ᱚᱱᱟ ᱨᱮᱱᱟᱜ ᱯᱨᱚᱛᱤᱵᱟᱫ ᱛᱮᱜᱮ ᱛᱮᱦᱮᱧ ᱱᱚᱰᱮ ᱰᱟᱦᱟᱨ ᱡᱟᱸᱜᱮ ᱫᱟᱨᱟᱢ ᱞᱮ ᱱᱚᱜᱼᱚᱭ ᱟᱬᱜᱚ ᱠᱟᱱᱟᱞᱮ᱾ ᱱᱚᱣᱟ ᱡᱟᱸᱜᱮ ᱛᱤᱱ ᱠᱷᱚᱱᱟᱜ ᱟᱨᱟᱢᱵᱚ ᱠᱟᱫᱟ ᱯᱮ? ᱱᱚᱣᱟ ᱡᱟᱸᱜᱮ ᱫᱟᱨᱟᱢ ᱫᱚ ᱟᱞᱮ ᱥᱤᱞᱫᱟᱹ ᱠᱚᱞᱮᱡᱽ ᱜᱮᱴ ᱠᱷᱚᱱᱟᱜ 10:30 ᱨᱮᱞᱮ ᱩᱰᱩᱠ ᱠᱟᱱᱟ᱾ ᱱᱚᱜᱼᱚᱭ ᱱᱤᱛᱚᱜ ᱦᱮᱡ ᱠᱟᱛᱮ ᱱᱚᱰᱮ ᱫᱚ ᱡᱟᱸᱜᱮ ᱫᱟᱨᱟᱢ ᱞᱮ ᱮᱛᱚᱦᱚᱵ ᱟᱠᱟᱫᱟ᱾ ᱛᱤᱱ ᱜᱷᱟᱹᱲᱤᱡ ᱯᱮ ᱛᱟᱦᱮᱱᱟ ᱡᱟᱸᱜᱮ ᱫᱟᱨᱟᱢ ᱯᱮ ᱮᱛᱚᱦᱚᱵ? ᱛᱮᱦᱮᱧ ᱫᱚ ᱟᱞᱮ ᱫᱚ ᱱᱚᱣᱟ ᱫᱚ ᱦᱟᱸᱜ 1 ᱜᱷᱚᱱᱴᱟ ᱨᱮᱱᱟᱜ ᱠᱚᱨᱢᱚᱥᱩᱪᱤ ᱛᱟᱞᱮ᱾ ᱮᱱᱛᱮ ᱨᱮᱦᱚᱸ ᱡᱩᱫᱤ ᱱᱚᱰᱮᱱᱟᱜ ᱯᱚᱨᱤᱥᱛᱷᱤᱛᱤ ᱪᱮᱛᱟᱱ ᱪᱮᱫ ᱞᱮᱠᱟ ᱦᱩᱭᱩᱜ ᱠᱟᱱᱟ ᱵᱟᱝ ᱦᱩᱭᱩᱜ ᱠᱟᱱᱟ, ᱪᱮᱫ ᱞᱮᱠᱟ ᱟᱞᱮ ᱯᱨᱚᱥᱟᱥᱚᱱ ᱠᱷᱚᱱᱟᱜ ᱟᱞᱮ ᱟᱥᱥᱚᱥᱛᱚᱭᱮᱫ ᱞᱮᱭᱟ ᱠᱚ ᱥᱮ ᱵᱟᱠᱚ ᱤᱭᱟᱹᱭᱮᱫ ᱞᱮᱭᱟ, ᱚᱱᱟ ᱪᱮᱛᱟᱱ ᱰᱤᱯᱮᱱᱰ ᱮᱫᱟᱭ ᱛᱮᱦᱮᱧ ᱱᱚᱰᱮ ᱠᱷᱚᱱᱟᱜ ᱛᱤᱨᱮᱞᱮ ᱚᱪᱚᱜ ᱠᱟᱱᱟ ᱦᱟᱸᱜ᱾ ᱡᱩᱫᱤ ᱯᱨᱚᱥᱟᱥᱚᱱ ᱠᱷᱚᱱᱟᱜ ᱡᱩᱫᱤ ᱵᱟᱭ ᱰᱤᱯᱮᱱᱰ ᱠᱷᱟᱱ? ᱦᱮᱸ, ᱡᱩᱫᱤ ᱯᱨᱚᱥᱟᱥᱚᱱ ᱠᱷᱚᱱᱟᱜ ᱟᱞᱮ ᱠᱳᱱᱳ ᱟᱥᱥᱟᱥ ᱵᱟᱭ ᱮᱢᱟ ᱞᱮᱭᱟ ᱡᱮ ᱟᱯᱮ ᱯᱮ ᱧᱟᱢᱟ ᱥᱮ ᱵᱟᱯᱮ ᱧᱟᱢᱟ, ᱛᱟᱦᱚᱞᱮ ᱟᱞᱮ ᱱᱚᱣᱟ ᱟᱱᱫᱳᱞᱚᱱ ᱠᱚᱱᱴᱤᱱᱤᱭᱩ ᱥᱮᱞᱮ ᱵᱟᱞᱮ ᱠᱚᱱᱴᱤᱱᱤᱭᱩ ᱦᱟᱸᱜ, ᱱᱚᱣᱟ ᱫᱚ ᱦᱟᱸᱜ ᱟᱞᱮ ᱞᱮ ᱜᱟᱞᱢᱟᱨᱟᱜᱼᱟ᱾ ᱟᱨ ᱚᱱᱟ ᱪᱮᱛᱟᱱ ᱡᱩᱫᱤ ᱟᱥᱥᱚᱥᱛᱚ ᱠᱟᱛᱮᱫ ᱦᱚᱸ ᱟᱞᱮ ᱢᱤᱫᱴᱟᱝ ᱰᱮᱴ ᱞᱮ ᱮᱢᱟᱭ, ᱱᱚᱣᱟ ᱰᱮᱴ ᱢᱚᱫᱽᱫᱷᱮ ᱛᱮ ᱡᱩᱫᱤ ᱟᱞᱮ ᱵᱟᱞᱮ ᱧᱟᱢᱟ, ᱛᱟᱦᱚᱞᱮ ᱱᱚᱣᱟ ᱠᱷᱚᱱᱟᱜ ᱟᱨᱚ ᱢᱟᱨᱟᱝ ᱟᱱᱫᱳᱞᱚᱱ ᱛᱮ ᱟᱞᱮ ᱟᱬᱜᱚ ᱞᱟᱹᱜᱤᱫ ᱛᱮᱞᱮ ᱵᱚᱲᱦᱮᱜᱼᱟ᱾ ᱟᱞᱮ ᱦᱚᱸ ᱥᱠᱚᱞᱟᱨᱥᱤᱯ ᱴᱟᱠᱟ ᱠᱚ ᱵᱟᱞᱮ ᱧᱟᱢ ᱮᱫᱟ, ᱚᱱᱟ ᱞᱟᱹᱜᱤᱫ ᱞᱮ ᱡᱟᱸᱜᱮ ᱫᱟᱨᱟᱢ ᱠᱟᱜᱼᱟ᱾ ᱛᱤᱱ ᱫᱤᱱ ᱫᱷᱚᱨᱮ ᱵᱟᱯᱮ ᱧᱟᱢ ᱮᱫᱟ ᱥᱠᱚᱞᱟᱨᱥᱤᱯ? 3-4 ᱵᱚᱪᱷᱚᱨ ᱜᱟᱱ ᱦᱩᱭᱱᱟ ᱵᱟᱞᱮ ᱧᱟᱢ ᱮᱫᱟ᱾ 3-4 ᱵᱚᱪᱷᱚᱨ ᱫᱷᱚᱨᱮ᱾ ᱦᱮᱸ, ᱮᱴᱟᱜ ᱡᱟᱹᱛ ᱠᱚᱫᱚ ᱠᱚ ᱧᱟᱢ ᱮᱫᱟ, ᱟᱞᱮ ᱫᱚ ᱵᱟᱞᱮ ᱧᱟᱢ ᱮᱫᱟ᱾ ᱵᱟᱞᱮ ᱧᱟᱢ ᱮᱫᱟ᱾ ᱚᱱᱟ ᱞᱟᱹᱜᱤᱫ ᱞᱮ ᱦᱮᱡ ᱟᱠᱟᱱᱟ᱾ ᱥᱤᱞᱫᱟᱹ ᱠᱚᱞᱮᱡᱽ ᱠᱷᱚᱱ ᱞᱮ ᱦᱮᱡ ᱟᱠᱟᱱᱟ᱾ ᱟᱵᱮᱱᱟᱜ ᱧᱩᱛᱩᱢ ᱫᱚ? ᱤᱧᱟᱹᱜ ᱧᱩᱛᱩᱢ ᱫᱚ ᱥᱮᱯᱷᱟᱞᱤ ᱦᱮᱢᱵᱨᱚᱢ᱾ ᱟᱢᱟᱜ ᱧᱩᱛᱩᱢ ᱫᱚ? ᱟᱱᱚᱛᱤ ᱦᱮᱢᱵᱨᱚᱢ᱾ ᱮᱱᱛᱮᱫ, ᱚᱠᱟᱴᱟᱜ ᱤᱭᱟᱨ ᱨᱮᱵᱮᱱ ᱯᱟᱲᱦᱟᱜ ᱠᱟᱱᱟ? Second year. Second year ᱨᱮ᱾ আজকে আপনাদের এই পথ অবরোধ কর্মসূচি কেন? আজকের এই পথ অবরোধ কর্মসূচি হচ্ছে আমাদের যে এসটি স্টুডেন্টরা যে স্কলারশিপ টাকা পাচ্ছে না, ওএসিস স্কলারশিপ স্টাইপেন্ড, এ নিয়ে আজকের এই অবরোধ। কেন আপনারা কি দপ্তরে জানিয়ে, বিভিন্ন দপ্তরে জানিয়েছিলেন? হ্যাঁ, আমাদের ভারত জাকাত সান্তাল পাঠুয়া গাঁওতা যে সংগঠন রয়েছে, ছাত্রদের সংগঠন, সেই সংগঠনের পক্ষ থেকে বিভিন্ন দপ্তরে, বিসিডাব্লিউ থেকে, বিডিও থেকে, এসডিও, ডিএম, সিএম, সমস্ত চিফ মিনিস্টার, বিভিন্ন মন্ত্রীদেরকে কপি মেমোরেন্ডাম দেওয়া হয়েছে, আবেদন নিবেদন করা হয়েছে যে এসটি স্টুডেন্টদের টাকা দেওয়া হোক অবিলম্বে। তাদের সেই মেলের মাধ্যমে কোনো সদুত্তর পাওয়া যায়নি বলে আজকে বাধ্য হলো আজকে পথে নামতে। আপনাদের দাবি যদি পূরণ না হয়, আপনারা কি করবেন? আমাদের দাবি যদি না পূরণ হয়, তাহলে পরবর্তী পরবর্তীকালে এই সময় বলে দেবে যে কী হবে। আপনার নাম? আমার নাম চন্দন মুর্মু, পাঁচমুড়া কলেজের ছাত্র। ᱦᱮᱸ, ᱜᱚᱢᱠᱮ, ᱧᱩᱛᱩᱢ? ᱤᱧᱟᱹᱜ ᱧᱩᱛᱩᱢ ᱫᱚ ᱦᱩᱭᱩᱜ ᱠᱟᱱᱟ ᱥᱤᱨᱡᱚᱱ ᱦᱟᱸᱥᱫᱟ, ᱥᱤᱞᱫᱟᱹ ᱪᱚᱱᱫᱨᱚᱥᱮᱠᱷᱚᱨ ᱠᱚᱞᱮᱡᱽ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱨᱮᱥᱤᱰᱮᱱᱴ᱾ ᱟᱨ ᱛᱮᱦᱮᱧ ᱪᱮᱫ ᱞᱟᱹᱜᱤᱫ ᱱᱚᱰᱮ ᱥᱤᱞᱫᱟᱹ ᱱᱤᱢᱛᱚᱞᱟ ᱪᱚᱠ ᱨᱮ ᱱᱚᱰᱮ ᱯᱮ ᱡᱟᱸᱜᱮ ᱫᱟᱨᱟᱢ ᱟᱠᱟᱫᱟ? ᱛᱮᱦᱮᱧ ᱟᱞᱮ ᱠᱷᱟᱹᱞᱤ ᱥᱤᱞᱫᱟᱹ ᱪᱚᱱᱫᱨᱚᱥᱮᱠᱷᱚᱨ ᱠᱚᱞᱮᱡᱽ ᱫᱚ ᱵᱟᱝ, ᱯᱚᱥᱪᱤᱢ ᱵᱟᱝᱞᱟ ᱨᱮᱱᱟᱜ ᱯᱨᱚᱛᱮᱠᱴᱤ ᱠᱚᱞᱮᱡᱽ ᱨᱮᱜᱮ ᱥᱟᱱᱛᱟᱲ ᱯᱟᱹᱴᱷᱩᱣᱟᱹ ᱠᱚ ᱳᱭᱮᱥᱤᱥ ᱥᱠᱚᱞᱟᱨᱥᱤᱯ ᱠᱷᱚᱱ ᱠᱚ ᱪᱷᱩᱰᱟᱹᱨ ᱟᱠᱟᱱᱟ᱾ ᱮᱠᱷᱚᱱᱳ ᱯᱚᱨᱡᱚᱱᱛᱚ ᱠᱳᱱᱳ ᱴᱟᱠᱟ ᱟᱹᱣᱨᱤ ᱞᱮ ᱧᱟᱢᱟ᱾ ᱛᱚ ᱚᱱᱟ ᱴᱟᱠᱟ ᱵᱟᱝ ᱞᱮ ᱧᱟᱢ ᱠᱟᱜ ᱛᱮ ᱱᱤᱭᱟᱹ ᱞᱟᱦᱟᱛᱮ ᱱᱚᱣᱟ ᱪᱤᱴᱷᱤ ᱠᱚᱦᱚᱸ ᱞᱮ ᱠᱳᱞ ᱟᱠᱟᱫᱟ ᱰᱤᱮᱢ, ᱵᱤᱥᱤᱰᱟᱵᱞᱤᱭᱩ, ᱛᱟᱨᱯᱚᱨ ᱥᱤᱮᱢ ᱴᱷᱮᱱ ᱦᱚᱸ ᱠᱳᱞ ᱦᱩᱭ ᱠᱟᱱᱟ᱾ ᱢᱮᱱᱠᱷᱟᱱ ᱠᱳᱱᱳ ᱚᱱᱟ ᱨᱮᱱᱟᱜ ᱛᱮᱞᱟ ᱵᱟᱠᱚ ᱮᱢ ᱨᱩᱣᱟᱹᱲ ᱠᱟᱜ ᱞᱮᱭᱟ ᱡᱮ ᱱᱤᱭᱟᱹ ᱫᱤᱱ ᱛᱮᱞᱮ ᱮᱢᱟ ᱯᱮᱭᱟ ᱥᱮ ᱵᱟᱝ᱾ ᱠᱤᱱᱛᱩ ᱮᱠᱷᱚᱱᱳ ᱯᱚᱨᱡᱚᱱᱛᱚ ᱠᱳᱱᱳ ᱨᱤᱯᱞᱟᱭ ᱵᱟᱝ ᱦᱚᱛᱮᱡ ᱛᱮ ᱟᱞᱮ ᱰᱟᱦᱟᱨ ᱡᱟᱸᱜᱮ ᱛᱮ ᱵᱚᱲᱦᱮ ᱠᱟᱱᱟᱞᱮ᱾ ᱛᱤᱱᱟᱹᱜ ᱜᱟᱱ ᱯᱟᱹᱴᱷᱩᱣᱟᱹ ᱱᱚᱰᱮ ᱠᱚ ᱥᱮᱞᱮᱫ ᱟᱠᱟᱱᱟ ᱛᱮᱦᱮᱧᱟᱜ ᱱᱚᱣᱟ? ᱯᱨᱟᱭ ᱱᱚᱰᱮ ᱯᱟᱹᱴᱷᱩᱣᱟᱹ 1 ᱛᱷᱮᱠᱮ 150 ᱢᱮᱱᱟᱜ ᱠᱚᱣᱟ᱾ ᱡᱟᱸᱜᱮ ᱠᱟᱛᱮ ᱟᱯᱮ ᱱᱚᱣᱟ ᱯᱩᱨᱟᱹ ᱯᱮ ᱧᱟᱢ ᱫᱟᱲᱮᱭᱟᱜᱼᱟ? ᱟᱫᱚ ᱦᱟᱸᱜ ᱠᱷᱟᱱ ᱟᱞᱮ ᱢᱟ ᱡᱟᱛᱮ ᱱᱚᱣᱟ ᱨᱮᱱᱟᱜ ᱥᱚᱢᱚᱥᱥᱟ ᱥᱚᱢᱟᱫᱷᱟᱱᱚᱜ ᱛᱟᱞᱮ ᱢᱟ, ᱚᱱᱟᱜᱮ ᱠᱩᱨᱩᱢᱩᱴᱩ ᱨᱮ ᱢᱮᱱᱟᱜ ᱞᱮᱭᱟ᱾ ᱮᱨᱯᱚᱨ ᱯᱨᱚᱥᱟᱥᱚᱱ ᱠᱚ ᱚᱠᱟ ᱞᱮᱠᱟ ᱥᱴᱮᱯ ᱠᱚ ᱦᱟᱛᱟᱣ ᱮᱫᱟ ᱥᱮ ᱵᱟᱠᱚ ᱦᱟᱛᱟᱣ ᱮᱫᱟ, ᱡᱩᱫᱤ ᱵᱟᱝ ᱠᱚ ᱦᱟᱛᱟᱣ ᱟᱞᱮ ᱚᱱᱠᱟ ᱞᱮᱠᱟ ᱛᱟᱭᱚᱢ ᱫᱟᱨᱟᱢ ᱧᱮᱞ ᱟᱞᱮ᱾ ᱢᱚᱦᱮᱱᱫᱨᱚ ᱥᱚᱨᱮᱱ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ, ᱡᱩᱵᱚ ᱥᱚᱝᱜᱚᱴᱷᱚᱱ, ᱡᱩᱣᱟᱹᱱ ᱥᱚᱝᱜᱚᱴᱷᱚᱱ, ᱡᱩᱣᱟᱹᱱ ᱢᱟᱱᱰᱣᱟ ᱨᱮᱱ ᱠᱮᱱᱫᱨᱤᱭᱚ ᱠᱚᱢᱤᱴᱤ ᱨᱮᱱ ᱥᱩᱛᱨᱮᱛ ᱠᱟᱹᱱᱟᱹᱧ᱾ ᱛᱮᱦᱮᱧ ᱡᱮ ᱱᱚᱜᱼᱚᱭ ᱨᱟᱥᱛᱟ ᱡᱟᱸᱜᱮ, ᱡᱟᱸᱜᱮ ᱨᱮᱱᱟᱜ ᱠᱟᱹᱴᱤᱡ ᱵᱤᱥᱚᱭ ᱮᱢ ᱞᱟᱹᱭ ᱞᱮᱠᱷᱟᱱ ᱵᱷᱟᱜᱮ ᱠᱚᱜᱼᱟ᱾ ᱛᱮᱦᱮᱧ ᱢᱩᱞᱚᱛᱚ ᱡᱟᱦᱟᱸ ᱫᱟᱹᱵᱤ ᱱᱤᱭᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱛᱮᱦᱮᱧ ᱰᱟᱦᱟᱨ ᱨᱮᱠᱚ ᱟᱬᱜᱚ ᱟᱠᱟᱱᱟ, ᱚᱱᱟ ᱫᱚ ᱦᱩᱭᱩᱜ ᱠᱟᱱᱟ ᱳᱭᱮᱥᱤᱥ ᱥᱠᱚᱞᱟᱨᱥᱤᱯ᱾ ᱯᱟᱨᱚᱢᱮᱱ 3 ᱵᱚᱪᱷᱚᱨ, ᱢᱟᱱᱮ ᱯᱟᱨᱚᱢᱮᱱ 3 ᱵᱚᱪᱷᱚᱨ ᱠᱷᱚᱱᱟᱜ ᱟᱹᱫᱤᱵᱟᱹᱥᱤ ᱥᱴᱩᱰᱮᱱᱴ ᱥᱟᱶ ᱥᱟᱶᱛᱮ ᱥᱟᱱᱛᱟᱲ ᱥᱴᱩᱰᱮᱱᱴᱥ ᱠᱚ ᱚᱱᱟ ᱥᱠᱚᱞᱟᱨᱥᱤᱯ ᱠᱷᱚᱱᱟᱜ ᱯᱩᱨᱟᱹᱴᱟᱜ ᱜᱮ ᱵᱚᱧᱪᱤᱛᱚ ᱢᱮᱱᱟᱜ ᱠᱚᱣᱟ᱾ ᱢᱟᱱᱮ ᱚᱠᱚᱭ ᱠᱚᱫᱚ ᱯᱷᱟᱥᱴ ᱤᱭᱟᱨ ᱨᱮᱱᱟᱜ ᱜᱮ ᱟᱹᱣᱨᱤ ᱠᱚ ᱧᱟᱢᱟ, ᱟᱨ ᱚᱠᱚᱭ ᱠᱚᱫᱚ ᱡᱟᱦᱟᱸᱭ 3 ᱵᱚᱪᱷᱚᱨ ᱠᱚ ᱦᱩᱭᱩᱜ ᱠᱟᱱᱟ, 3 ᱵᱚᱪᱷᱚᱨ ᱜᱮ ᱚᱱᱟ ᱳᱭᱮᱥᱤᱥ ᱥᱠᱚᱞᱟᱨᱥᱤᱯ ᱫᱚ ᱟᱹᱣᱨᱤ ᱠᱚ ᱧᱟᱢᱟ᱾ ᱡᱟᱦᱟᱸ ᱠᱟᱨᱚᱱ ᱛᱮ ᱟᱠᱚ ᱵᱤᱵᱷᱤᱱᱱᱚ ᱡᱟᱭᱜᱟ ᱨᱮ ᱵᱤᱵᱷᱤᱱᱱᱚ ᱫᱚᱯᱛᱚᱨ ᱨᱮ ᱮᱢ ᱯᱚᱨ ᱦᱚᱸ ᱡᱚᱠᱷᱚᱱ ᱚᱱᱟ ᱥᱠᱚᱞᱟᱨᱥᱤᱯ ᱵᱟᱝ ᱠᱚ ᱧᱟᱢ ᱟᱠᱟᱫᱟ, ᱤᱱᱟᱹ ᱠᱟᱨᱚᱱ ᱛᱮ ᱛᱮᱦᱮᱧ ᱥᱚᱲᱚᱠ ᱨᱮ ᱟᱬᱜᱚ ᱛᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟᱭ ᱵᱟᱫᱽᱫᱷᱚ ᱟᱠᱟᱱᱟ᱾ ᱟᱪᱪᱷᱟ, ᱱᱚᱜᱼᱚᱭ ᱡᱟᱦᱟᱸ ᱡᱟᱸᱜᱮ ᱫᱟᱨᱟᱢ ᱦᱩᱭᱩᱜ ᱠᱟᱱᱟ, ᱱᱚᱣᱟ ᱡᱟᱸᱜᱮ ᱫᱟᱨᱟᱢ ᱡᱩᱫᱤ ᱵᱟᱝ ᱦᱩᱭᱩᱜᱼᱟ, ᱥᱩᱨᱟᱦᱟ ᱵᱟᱯᱮ ᱧᱟᱢᱟ, ᱪᱮᱫ ᱯᱮ ᱪᱤᱠᱟᱹᱭᱟ? ᱱᱚᱣᱟ ᱡᱟᱸᱜᱮ ᱫᱟᱨᱟᱢ ᱫᱚ ᱱᱤᱭᱟᱹ ᱠᱟᱨᱚᱱ ᱥᱚᱨᱠᱟᱨ ᱟᱞᱮ ᱚᱱᱛᱚᱛᱚ ᱞᱮ ᱵᱟᱰᱟᱭ ᱦᱚᱪᱚᱭᱮ ᱠᱟᱱᱟ, ᱠᱟᱨᱚᱱ ᱵᱤᱵᱷᱤᱱᱱᱚ ᱫᱚᱯᱛᱚᱨ ᱨᱮ, BCW ᱫᱚᱯᱛᱚᱨ ᱨᱮ, DM ᱫᱚᱯᱛᱚᱨ ᱨᱮ, SDO ᱫᱚᱯᱛᱚᱨ ᱨᱮ, ᱚᱱᱟ ᱥᱟᱶ ᱥᱟᱶᱛᱮ ᱢᱤᱱᱤᱥᱴᱟᱨ ᱢᱟᱫᱽᱫᱷᱚᱢ ᱛᱮ CM ᱴᱷᱮᱱ ᱯᱚᱨᱡᱚᱱᱛᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱥᱮ ᱵᱤᱵᱷᱤᱱᱱᱚ ᱠᱚᱞᱮᱡᱽ ᱠᱷᱚᱱᱟᱜ ᱟᱹᱫᱤᱵᱟᱹᱥᱤ ᱯᱟᱹᱴᱷᱩᱣᱟᱹ ᱠᱚ ᱚᱞᱨᱮᱰᱤ ᱮᱯᱞᱤᱠᱮᱥᱚᱱ ᱠᱚ ᱮᱢ ᱟᱠᱟᱫᱟ, ᱢᱮᱱᱠᱷᱟᱱ ᱮᱢ ᱠᱟᱛᱮ ᱨᱮᱦᱚᱸ ᱛᱮᱦᱮᱧ ᱫᱷᱟᱹᱵᱤᱡ ᱚᱱᱟ ᱨᱮᱱᱟᱜ ᱠᱳᱱᱳ ᱥᱚᱫᱩᱛᱛᱚᱨ ᱥᱮ ᱚᱱᱟ ᱴᱟᱠᱟ ᱨᱮᱱᱟᱜ ᱰᱤᱥᱵᱟᱨᱥᱢᱮᱱᱴ ᱪᱮᱫ ᱦᱚᱸ ᱵᱟᱝ ᱦᱩᱭ ᱟᱠᱟᱱᱟ᱾ ᱚᱱᱟ ᱠᱟᱨᱚᱱ ᱛᱮ ᱛᱮᱦᱮᱧ ᱱᱚᱣᱟ ᱥᱚᱲᱚᱠ ᱨᱮᱞᱮ ᱟᱬᱜᱚ ᱟᱠᱟᱱᱟ᱾ ᱡᱩᱫᱤ ᱱᱚᱣᱟ ᱛᱮᱦᱮᱧᱟᱜ ᱱᱚᱣᱟ ᱥᱚᱲᱚᱠ ᱨᱮ ᱟᱬᱜᱚ ᱯᱚᱨ, ᱠᱟᱨᱚᱱ ᱛᱮᱦᱮᱧᱟᱜ ᱫᱚ ᱯᱨᱚᱛᱤᱠᱤ ᱚᱵᱚᱨᱳᱫᱷ ᱠᱟᱱᱟ, ᱱᱚᱣᱟ ᱯᱨᱚᱛᱤᱠᱤ ᱚᱵᱚᱨᱳᱫᱷ ᱯᱚᱨ ᱦᱚᱸ ᱡᱩᱫᱤ ᱟᱹᱫᱤᱵᱟᱹᱥᱤ ᱪᱷᱟᱛᱨᱚ ᱥᱚᱢᱟᱡᱽ ᱥᱮ ᱟᱹᱫᱤᱵᱟᱹᱥᱤ ᱚᱱᱚᱜᱨᱚᱥᱚᱨ ᱪᱷᱟᱛᱨᱚ ᱠᱚ ᱥᱮ ᱮᱠᱢᱟᱛᱨᱚ ᱡᱟᱦᱟᱸᱭ ST student ᱠᱟᱱᱟ ᱠᱚ, ᱡᱟᱦᱟᱸ ᱨᱮ SC ᱟᱨ OBC already application ᱛᱚᱨᱟ ᱟᱠᱚ ᱚᱱᱟ ᱴᱟᱠᱟ ᱠᱚ ᱧᱟᱢ ᱟᱠᱟᱫᱟ, ᱡᱟᱦᱟᱸ ᱥᱚᱢᱚᱭ ᱡᱚᱛᱷᱟ ᱥᱚᱢᱚᱭ ᱨᱮᱜᱮ ᱩᱱᱠᱩ ᱫᱚᱠᱚ ᱧᱟᱢ ᱟᱠᱟᱫᱟ, ᱢᱮᱱᱠᱷᱟᱱ ᱮᱠᱢᱟᱛᱨᱚ ᱵᱚᱧᱪᱚᱱᱟ ᱱᱩᱠᱩ ᱟᱹᱫᱤᱵᱟᱹᱥᱤ ᱥᱴᱩᱰᱮᱱᱴ ᱠᱷᱮᱛᱨᱮ ᱨᱮᱜᱮ᱾ ᱚᱱᱟᱛᱮ ᱡᱩᱫᱤ ᱛᱮᱦᱮᱧᱟᱜ ᱱᱚᱣᱟ ᱟᱱᱫᱳᱞᱚᱱ ᱨᱮ, ᱛᱮᱦᱮᱧ ᱡᱮ ᱥᱚᱲᱚᱠ ᱨᱮ ᱯᱟᱹᱴᱷᱩᱣᱟᱹ ᱠᱚᱠᱚ ᱟᱬᱜᱚ ᱟᱠᱟᱱᱟ, ᱱᱚᱣᱟ ᱟᱱᱫᱳᱞᱚᱱ ᱨᱮᱱᱟᱜ ᱫᱟᱲᱮ ᱡᱳᱨ ᱛᱮ, ᱱᱚᱣᱟ ᱟᱱᱫᱳᱞᱚᱱ ᱧᱮᱞ ᱠᱟᱛᱮ ᱥᱚᱨᱠᱟᱨ ᱡᱩᱫᱤ ᱱᱩᱠᱩ ᱞᱟᱹᱜᱤᱫ ᱴᱟᱠᱟ ᱵᱟᱭ ᱵᱷᱮᱡᱟᱭᱟ, ᱛᱟᱦᱚᱞᱮ ᱱᱚᱣᱟ ᱠᱷᱚᱱᱟᱜ ᱟᱞᱮ ᱫᱚ ᱟᱹᱰᱤ ᱢᱟᱨᱟᱝ ᱢᱤᱫᱴᱟᱝ ᱞᱟᱹᱲᱦᱟᱹᱭ ᱞᱮ ᱛᱚᱸᱜᱮᱭᱟ᱾ ᱛᱮᱦᱮᱧ ᱯᱚᱱᱭᱟ ᱡᱮᱞᱟ ᱨᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱥᱚᱲᱚᱠ ᱨᱮ ᱟᱬᱜᱚ ᱟᱠᱟᱱᱟᱭ, ᱢᱤᱫᱴᱟᱝ ᱥᱚᱢᱚᱭ ᱢᱮᱱᱟᱜᱼᱟ᱾ ᱱᱚᱣᱟ ᱥᱠᱚᱞᱟᱨᱥᱤᱯ ᱡᱩᱫᱤ ᱢᱤᱫ ᱥᱚᱯᱛᱟᱦᱚ ᱢᱚᱫᱽᱫᱷᱮ ᱛᱮ ᱱᱩᱠᱩ ᱥᱴᱩᱰᱮᱱᱴ ᱠᱚ ᱵᱟᱝ ᱠᱚ ᱧᱟᱢᱟ, ᱛᱟᱦᱚᱞᱮ ᱠᱷᱟᱱ ᱫᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱡᱮᱢᱚᱱ ᱥᱴᱩᱰᱮᱱᱴ ᱠᱚ, ᱡᱮᱢᱚᱱ ᱛᱮᱦᱮᱧ ᱯᱟᱹᱴᱷᱩᱣᱟᱹ ᱠᱚᱠᱚ ᱦᱮᱡ ᱟᱠᱟᱱᱟ, ᱚᱱᱟ ᱥᱟᱶ ᱥᱟᱶᱛᱮ ᱱᱚᱣᱟ ᱛᱮᱦᱮᱧ ᱟᱞᱮ ᱦᱩᱸᱥᱤᱭᱟᱨᱤ ᱞᱮ ᱮᱢ ᱦᱚᱴᱚ ᱠᱟᱜ ᱠᱟᱱᱟ, ᱪᱟᱦᱮ BCW ᱫᱚᱯᱛᱚᱨ ᱦᱩᱭ ᱦᱚᱪᱚᱱ, ᱪᱟᱦᱮ ᱥᱚᱨᱠᱟᱨᱮ ᱦᱩᱭ ᱦᱚᱪᱚᱱ, ᱪᱟᱦᱮ ᱡᱟᱦᱟᱸᱭ ᱫᱚᱯᱛᱚᱨ ᱜᱮ ᱦᱩᱭ ᱦᱚᱪᱚᱱ, ᱯᱨᱚᱥᱟᱥᱚᱱ ᱜᱮ ᱦᱩᱭ ᱦᱚᱪᱚᱱ, DM ᱜᱮ ᱦᱩᱭ ᱦᱚᱪᱚᱱ, ᱛᱟᱦᱚᱞᱮ ᱠᱷᱟᱱ ᱫᱚ ᱩᱱ ᱫᱚ ᱟᱞᱮ ᱨᱮᱱ ᱟᱭᱳ ᱵᱟᱵᱟ ᱠᱚ ᱟᱞᱮ ᱞᱮ ᱢᱮᱛᱟ ᱠᱚᱣᱟ, ᱠᱟᱨᱚᱱ ᱟᱞᱮ ᱨᱮᱱ ᱟᱭᱳ ᱵᱟᱵᱟ ᱠᱚ ᱱᱩᱱ ᱫᱤᱱ ᱡᱟᱦᱟᱸ ᱠᱚᱥᱴᱚ ᱠᱟᱛᱮ 3 ᱵᱚᱪᱷᱚᱨ ᱫᱷᱚᱨᱮ ᱠᱚ ᱯᱟᱲᱦᱟᱣᱮᱫ ᱞᱮᱭᱟ, ᱡᱩᱫᱤ ᱱᱚᱣᱟ ᱨᱮᱱᱟᱜ ᱴᱟᱠᱟ, ᱡᱟᱦᱟᱸ ᱟᱞᱮᱭᱟᱜ ᱵᱚᱠᱮᱭᱟ ᱴᱟᱠᱟ, ᱟᱞᱮᱭᱟᱜ ᱡᱟᱦᱟᱸ ᱚᱫᱷᱤᱠᱟᱨ ᱨᱮᱱᱟᱜ ᱴᱟᱠᱟ ᱡᱩᱫᱤ ᱵᱟᱞᱮ ᱧᱟᱢᱟ, ᱱᱤᱭᱟᱹ ᱯᱚᱨ ᱫᱚ ᱠᱤᱱᱛᱩ ᱟᱞᱮ ᱨᱮᱱ ᱵᱚᱭᱦᱟ ᱠᱚ ᱥᱚᱲᱚᱠ ᱨᱮᱠᱚ ᱟᱬᱜᱚᱱᱟ, ᱟᱞᱮ ᱨᱮᱱ ᱟᱭᱳ ᱵᱟᱵᱟ ᱠᱚ ᱟᱬᱜᱚᱱᱟ, ᱟᱞᱮ ᱨᱮᱱ ᱫᱟᱹᱭ ᱫᱟᱫᱟ ᱠᱚ ᱟᱬᱜᱚᱱᱟ, ᱟᱞᱮ ᱨᱮᱱ ᱡᱷᱤ ᱦᱟᱛᱚᱢ ᱠᱩᱢᱟᱹᱝ ᱯᱮᱲᱟ ᱯᱟᱹᱲᱦᱟᱹ ᱢᱟᱢᱟ ᱵᱷᱟᱹᱜᱽᱱᱤ ᱡᱚᱛᱚ ᱦᱚᱲ ᱠᱚ ᱟᱬᱜᱚᱱᱟ᱾ ᱚᱱᱟ ᱥᱟᱶ ᱥᱟᱶᱛᱮ ᱵᱷᱟᱨᱚᱛ ᱡᱟᱠᱟᱛ ᱨᱮ ᱢᱮᱱᱟᱜ ᱠᱚ ᱡᱟᱦᱟᱸᱭ ᱥᱚᱝᱜᱚᱴᱷᱚᱱ ᱠᱚ, ᱡᱟᱦᱟᱸᱭ ᱥᱮᱬᱟ ᱥᱚᱝᱜᱚᱴᱷᱚᱱ ᱠᱚ ᱢᱮᱱᱟᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱥᱟᱶ ᱥᱟᱶᱛᱮ ᱟᱹᱫᱤᱵᱟᱹᱥᱤ ᱟᱹᱰᱤᱜᱟᱱ ᱚᱱᱠᱟᱱ ᱚᱨᱜᱟᱱᱟᱭᱡᱮᱥᱚᱱ ᱢᱮᱱᱟᱜᱼᱟ᱾ ᱚᱱᱟ ᱚᱨᱜᱟᱱᱟᱭᱡᱮᱥᱚᱱ